ᱮᱭ, ᱮᱭ, ᱥᱟᱜᱤ᱾ ᱛᱮᱦᱮᱧ ᱠᱟᱹᱢᱤ ᱠᱟᱹᱢᱤ ᱛᱮ ᱯᱩᱨᱟᱹ ᱞᱟᱸᱜᱟ ᱪᱟᱵᱟᱭᱮᱱᱟᱹᱧ᱾ ᱟᱨ ᱱᱤᱛᱚᱜ ᱛᱩᱯᱩ ᱯᱷᱟᱨᱪᱟ ᱠᱟᱛᱮ, ᱯᱷᱨᱮᱥ ᱵᱟᱲᱟ ᱠᱟᱛᱮ, ᱨᱮᱰᱤ ᱠᱟᱛᱮ ᱛᱟᱺᱜᱤᱭᱮᱫ ᱟᱹᱧ᱾ ᱥᱳᱱᱟ ᱦᱮᱡ ᱞᱮᱠᱷᱟᱱ ᱢᱤᱫ ᱥᱟᱶᱛᱮ ᱡᱚᱢᱟᱹᱧ᱾ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟ ᱢᱟᱨᱠᱮᱴ ᱥᱮᱱ, ᱛᱚ ᱩᱱᱤ ᱦᱮᱡ ᱞᱮᱠᱷᱟᱱ ᱛᱟᱨᱯᱚᱨ ᱢᱤᱫ ᱥᱟᱶᱛᱮ ᱦᱤᱡᱩᱜ ᱠᱟᱱᱟᱞᱤᱧ᱾ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱩᱵ ᱠᱚ ᱥᱮᱢᱯᱩ ᱠᱟᱹᱧ᱾ ᱟᱹᱰᱤ ᱫᱤᱱ ᱦᱩᱭᱱᱟ, ᱟᱹᱰᱤ ᱫᱤᱱ ᱢᱚᱛᱞᱚᱵ 2-3 ᱫᱤᱱ ᱜᱟᱱ ᱦᱩᱭᱱᱟ ᱵᱟᱝ ᱥᱮᱢᱯᱩ ᱞᱮᱧ, ᱛᱚ ᱛᱮᱦᱮᱧ ᱥᱮᱢᱯᱩ ᱠᱟᱹᱧ᱾ ᱛᱚ ᱱᱚᱣᱟ ᱨᱚᱦᱚᱲᱟᱹᱧ ᱛᱚᱛᱚᱠᱷᱚᱱ, ᱡᱚᱛᱚᱠᱷᱚᱱ ᱥᱳᱱᱟ ᱵᱟᱭ ᱦᱤᱡᱩᱜ ᱠᱟᱱᱟ ᱛᱚᱛᱚᱠᱷᱚᱱ ᱱᱚᱣᱟ ᱨᱚᱦᱚᱲ ᱞᱟᱹᱜᱤᱫ᱾ ᱦᱮᱸ, ᱧᱮᱞ ᱫᱟᱲᱮᱭᱟᱜ ᱯᱮ, ᱤᱧ ᱠᱟᱹᱴᱤᱡ ᱪᱩᱞᱩᱝ ᱵᱟᱦᱟᱨ ᱥᱮᱱ ᱦᱮᱡ ᱟᱠᱟᱱᱟᱹᱧ᱾ ᱢᱟᱥᱠ ᱦᱚᱨᱚᱜ ᱠᱟᱛᱮ ᱟᱹᱰᱤ ᱠᱚᱥᱴᱚ ᱜᱮ ᱵᱩᱡᱷᱟᱹᱜ ᱜᱮᱭᱟ᱾ ᱥᱟᱦᱟᱜᱤ ᱫᱚ ᱨᱩᱢ ᱨᱮᱜᱮ ᱢᱮᱱᱟᱭ ᱜᱮᱭᱟ᱾ ᱟᱨ ᱡᱷᱚᱛᱚ ᱠᱷᱚᱱ ᱠᱚᱥᱴᱚ ᱱᱚᱣᱟ ᱨᱮᱞ ᱜᱮᱴ ᱴᱷᱮᱱ ᱛᱤᱸᱜᱩ᱾ ᱟᱯᱮ ᱮᱠᱥᱯᱤᱨᱤᱭᱮᱱᱥ ᱟᱠᱟᱫ ᱯᱮ ᱥᱮ ᱵᱟᱝᱟ, ᱞᱟᱦᱟ ᱯᱮ ᱫᱮᱠᱷᱟᱣ ᱟᱯᱮ ᱠᱟᱹᱱᱟᱹᱧ᱾ ᱰᱩᱞᱩᱝ ᱜᱟᱹᱰᱤ ᱨᱮ ᱯᱩᱨᱟᱹ ᱫᱩᱲᱩᱵ ᱠᱟᱛᱮ ᱡᱚ ᱢᱚᱡᱟ ᱵᱩᱡᱷᱟᱹᱜ ᱜᱮᱭᱟ ᱥᱮ᱾ ᱤᱧᱟᱹᱜ ᱰᱩᱞᱩᱝ ᱜᱟᱹᱰᱤ ᱧᱮᱞ ᱛᱟᱵᱚᱱ ᱯᱮ᱾ ᱱᱚᱜᱼᱚ ᱱᱟ ᱫᱟᱨᱮ ᱧᱮᱞ ᱫᱟᱲᱮᱭᱟᱜ ᱯᱮ, ᱟᱹᱰᱤ ᱥᱮᱫᱟᱭ ᱨᱮᱱᱟᱜ ᱫᱟᱨᱮ ᱛᱟᱦᱮᱸ ᱞᱮᱱᱟ, ᱵᱟᱲᱮ ᱵᱩᱴᱟᱹ, ᱵᱟᱲᱮ ᱫᱟᱨᱮ᱾ ᱠᱤᱱᱛᱩ ᱱᱚᱣᱟ ᱦᱚᱭ ᱛᱮ ᱭᱟᱥ ᱨᱮᱱᱟᱜ ᱱᱚᱣᱟ ᱫᱚ ᱯᱚᱨᱤᱱᱚᱛᱤ᱾ ᱪᱮᱫ? ᱪᱮᱫ? ᱦᱮᱸ? কি চলছে দাদা এটা, হ্যাঁ? ᱵᱟᱲᱟᱭ ᱫᱤᱧ, ᱵᱟᱲᱟᱭ ᱧᱟᱢ ᱱᱚᱝᱠᱟ, ᱚᱱᱟ ᱠᱷᱟᱹᱛᱤᱨ ᱛᱮᱜᱮ ᱤᱧ ᱟᱨ ᱱᱚᱣᱟ ᱠᱤ ᱯᱞᱮᱱᱤᱝ ᱛᱟᱦᱮᱸ ᱞᱮᱱᱟ ᱠᱤ? ᱵᱟᱝᱟ᱾ ᱚᱱᱟ ᱜᱮᱛᱚ ᱤᱧ ᱵᱷᱟᱹᱵᱤᱭᱮᱫ ᱛᱟᱦᱮᱸᱱᱟ᱾ ᱫᱮᱠᱷᱤ ᱥᱩᱴᱤᱝ ᱨᱮ ᱞᱟᱹᱜᱤᱫ ᱪᱤᱠᱟᱹᱭᱮᱫᱼᱟᱭ᱾ ᱫᱮᱠᱷᱞᱟ ᱠᱚ ᱟᱢ ᱜᱮ ᱥᱩᱴᱤᱝ ᱤᱧ ᱠᱟᱱᱟᱢ, ᱦᱮᱸ? ᱥᱩᱴᱤᱝ, ᱥᱩᱴᱤᱝ ᱢᱮᱱ ᱠᱟᱛᱮ ᱟᱞᱚᱢ ᱮᱲᱮᱧᱟ᱾ ᱡᱚᱢ ᱵᱟᱲᱟ ᱠᱚ ᱦᱩᱭᱱᱟ, ᱱᱤᱛᱚᱜ ᱫᱚ ᱯᱞᱟᱱᱤᱝ ᱪᱮᱫ ᱞᱟᱹᱭ ᱜᱮᱭᱟ ᱠᱚ, ᱢᱩᱵᱷᱤ ᱯᱞᱟᱱᱤᱝ᱾ ᱟᱹᱰᱤ ᱫᱤᱱ ᱯᱚᱨᱮ ᱪᱮᱫ ᱞᱮᱠᱟ ᱠᱚ ᱢᱩᱵᱷᱤ ᱧᱮᱞ ᱥᱟᱱᱟ ᱠᱤᱫᱤᱧᱟ, ᱠᱤᱱᱛᱩ ᱪᱮᱫ ᱢᱩᱵᱷᱤ ᱧᱮᱞᱤᱧ ᱵᱟᱝ ᱵᱟᱲᱟᱭᱟᱹᱧ᱾ ᱟᱜᱮ ᱞᱮᱯᱴᱚᱯ ᱠᱷᱩᱞᱟᱹ ᱞᱮᱜᱤᱧ, ᱛᱟᱨᱯᱚᱨᱮ ᱰᱤᱥᱟᱭᱤᱰᱤᱧ ᱪᱮᱫ ᱠᱚ ᱧᱮᱞᱤᱧ ᱵᱟᱝ ᱧᱮᱞᱤᱧ᱾ ᱪᱚᱞᱚ ᱧᱮᱞᱟᱵᱚᱱ ᱞᱮᱯᱴᱚᱯ᱾ ᱞᱮᱯᱴᱚᱯ ᱚᱞᱨᱮᱰᱤ ᱱᱚᱜᱼᱚᱭ ᱨᱮᱰᱤ ᱦᱩᱭ ᱟᱠᱟᱛᱮ ᱢᱮᱱᱟᱜᱼᱟ᱾ ᱪᱚᱥᱢᱟ ᱠᱚ ᱡᱷᱚᱛᱚ ᱯᱩᱨᱟᱹ ᱧᱮᱞ ᱫᱟᱲᱮᱭᱟᱜᱼᱟ ᱯᱮ, ᱯᱩᱨᱟᱹ ᱪᱟᱠᱟᱪᱟᱠ, ᱠᱷᱟᱹᱞᱤ ᱢᱩᱵᱷᱤ ᱴᱟᱭᱤᱢ᱾ ᱥᱚᱦᱟᱜᱤ ᱫᱚ ᱞᱮᱴ ᱨᱮ ᱡᱚᱭᱮᱱ ᱤᱧᱟᱭ, ᱩᱱᱤ ᱫᱚ ᱠᱟᱹᱴᱤᱡ ᱪᱩᱞᱩᱝ ᱠᱟᱹᱢᱤ ᱠᱚ ᱢᱮᱱᱟᱜ ᱛᱟᱭᱟ᱾ ᱚᱠᱟᱭᱮᱱᱟ ᱯᱟᱸᱡᱟᱭ ᱞᱟᱹᱜᱤᱫ᱾ ᱥᱚᱦᱟᱜᱤ, ᱢᱩᱵᱷᱤ ᱧᱮᱞᱟᱢ ᱤᱧ ᱥᱟᱞᱟᱜ? ᱦᱮᱸ? ᱦᱳᱭ᱾ ᱪᱮᱫ ᱢᱩᱵᱷᱤ ᱧᱮᱞᱟᱞᱟᱝ? ᱦᱮᱸ? ᱪᱮᱫ ᱢᱩᱵᱷᱤ ᱧᱮᱞᱟᱞᱟᱝ? ᱪᱮᱫ ᱢᱩᱵᱷᱤ? ᱦᱚᱨᱚᱨ ᱢᱩᱵᱷᱤ᱾ ᱦᱚᱨᱚᱨ? ᱴᱷᱤᱠ ᱜᱮᱭᱟ, ᱠᱤᱱᱛᱩ ᱵᱚᱛᱚᱨ ᱛᱮᱫᱚ ᱟᱞᱚᱢ ᱵᱚᱛᱚᱨᱚᱜᱼᱟ, ᱦᱮᱞᱟ᱾ ᱤᱧ ᱠᱚᱫᱚ ᱵᱟᱝ ᱵᱚᱛᱚᱨᱚᱜ ᱜᱮ᱾ ᱟᱪᱪᱷᱟ, ᱟᱪᱪᱷᱟ᱾ ᱵᱷᱩᱛ ᱫᱚ ᱵᱟᱝ ᱵᱚᱛᱚᱨᱚᱜ ᱜᱮ᱾ ᱦᱟᱹᱱᱤ, ᱦᱟᱹᱱᱤ, ᱛᱟᱭᱱᱚᱢ ᱨᱮ ᱚᱠᱚᱭ? ᱪᱮᱫᱟᱜ ᱵᱚᱛᱚᱨ ᱮᱫᱟ? ᱵᱚᱛᱚᱨ ᱫᱚ ᱟᱢ ᱩᱞᱴᱟ ᱜᱮ ᱞᱟᱹᱭ ᱠᱮᱜᱼᱟᱢ᱾ ᱟᱪᱪᱷᱟ, ᱴᱷᱤᱠ ᱜᱮᱭᱟ᱾ ᱢᱤᱫᱴᱟᱝ ᱦᱚᱨᱚᱨ ᱢᱩᱵᱷᱤ ᱧᱮᱞᱟᱞᱟᱝ, ᱟᱹᱰᱤ ᱮᱠᱥᱟᱭᱤᱴᱢᱮᱱᱴ ᱛᱟᱦᱮᱱᱟ, ᱠᱷᱩᱵ ᱫᱚᱢᱮ ᱵᱚᱛᱚᱨ ᱛᱟᱦᱮᱱᱟ, ᱚᱱᱠᱟ ᱢᱩᱵᱷᱤ ᱧᱮᱞᱟᱞᱟᱝ, ᱴᱷᱤᱠ ᱜᱮᱭᱟ? ᱟᱹᱰᱤ ᱫᱤᱱ ᱦᱚᱨᱚᱨ ᱢᱩᱵᱷᱤ ᱵᱟᱝ ᱧᱮᱞ ᱟᱠᱟᱱᱟ, ᱛᱚ ᱤᱧ ᱤᱧᱟᱹᱜ ᱠᱟᱹᱢᱤ ᱪᱟᱵᱟ ᱞᱮᱠᱷᱟᱱ᱾ ᱴᱷᱤᱠ ᱜᱮᱭᱟ᱾ ᱯᱞᱮᱱ ᱛᱟᱦᱮᱸ ᱞᱮᱱᱟ ᱦᱚᱨᱚᱨ ᱢᱩᱵᱷᱤ ᱧᱮᱞ, ᱠᱤᱱᱛᱩ ᱯᱞᱮᱱ ᱠᱟᱹᱴᱤᱡ ᱪᱮᱧᱡᱽ᱾ ᱢᱩᱵᱷᱤ ᱜᱮ? ᱦᱚᱨᱚᱨ ᱢᱩᱵᱷᱤ? ᱟᱪᱪᱷᱟ, ᱫᱮᱠᱷᱤ ᱪᱮᱫ ᱢᱩᱵᱷᱤ ᱪᱟᱹᱞᱩ ᱠᱟᱱᱟ, ᱚᱱᱟ ᱠᱟᱹᱴᱤᱡ ᱧᱮᱞ ᱞᱮᱜᱮ ᱞᱟᱝ᱾ ᱛᱚ ᱟᱯᱮ ᱦᱚᱸ ᱫᱮᱠᱷᱟᱭᱮᱫ ᱯᱮᱭᱟᱹᱧ ᱪᱮᱫ ᱪᱟᱹᱞᱩ ᱠᱟᱱᱟ᱾ ᱩᱱᱤ ᱜᱮ ᱞᱟᱹᱭ ᱠᱮᱜᱼᱟᱭ ᱡᱮ ᱤᱧ ᱢᱤᱫᱴᱟᱝ ᱤᱱᱴᱟᱨᱮᱥᱴ ᱵᱟᱞᱟ ᱢᱩᱵᱷᱤ ᱪᱟᱹᱞᱩᱭᱮᱫ ᱟᱹᱧ, ᱚᱱᱟ ᱧᱮᱞ ᱢᱮ᱾ ᱛᱚ ᱴᱷᱤᱠ ᱜᱮᱭᱟ, ᱧᱮᱞ ᱞᱮᱜᱤᱧ ᱪᱮᱫ ᱢᱩᱵᱷᱤ ᱪᱟᱹᱞᱩ ᱠᱟᱱᱟᱭ᱾ ᱟᱨ ᱢᱟᱲᱟᱝ ᱠᱷᱚᱱ ᱢᱮᱛᱟ ᱯᱮ ᱠᱟᱹᱱᱟᱹᱧ, ᱫᱚᱢᱮ ᱜᱮ ᱵᱚᱛᱚᱨᱚᱜ ᱜᱮᱭᱟ ᱦᱮᱞᱟ᱾ ᱯᱷᱩᱴᱟᱹᱱᱤ ᱛᱚ ᱞᱟᱹᱭᱮᱜᱼᱟᱭ, "ᱵᱟᱝᱟ, ᱤᱧ ᱫᱚ ᱦᱚᱨᱚᱨ ᱢᱩᱵᱷᱤ ᱧᱮᱞᱤᱧ, ᱦᱚᱨᱚᱨ ᱢᱩᱵᱷᱤ ᱵᱟᱝ ᱵᱚᱛᱚᱨᱚᱜ ᱜᱤᱧ᱾" ᱟᱯᱮ, ᱢᱟᱱᱮ, ᱯᱚᱨᱚ ᱥᱴᱳᱨᱤ ᱞᱟᱹᱭ ᱟᱯᱮᱧ ᱦᱟᱸᱜ᱾ ᱥᱴᱟᱨᱴ ᱮᱱᱟ ᱥᱮ ᱵᱟᱝ? ᱩᱱᱠᱩ ᱫᱚ ᱵᱟᱝ ᱵᱚᱛᱚᱨᱚᱜ ᱜᱮ᱾ ᱞᱟᱭᱤᱴ ᱚᱯᱷ ᱟᱢ? ᱭᱮᱥ, ᱞᱟᱭᱤᱴ ᱚᱯᱷ ᱞᱮᱜᱤᱧ, ᱦᱮᱸ? A few moments later. ᱱᱚᱝᱠᱟ ᱡᱟᱹᱯᱤᱫ ᱪᱟᱵᱟᱭᱮᱱ ᱛᱟᱭᱟ᱾ ᱢᱟᱱᱮ, ᱢᱩᱵᱷᱤ ᱧᱮᱞᱛᱮ ᱤᱱᱟᱹᱝ ᱵᱳᱨᱤᱝᱚᱜ ᱜᱮᱭᱟᱭ, ᱵᱟᱝ ᱵᱟᱰᱟᱭ ᱜᱤᱭᱟᱹᱧ᱾ ᱡᱮᱛᱮ ᱡᱚᱠᱷᱟ ᱤᱧ ᱥᱟᱞᱟᱜ ᱧᱮᱞᱟᱭ, ᱱᱚᱝᱠᱟ ᱜᱮ ᱡᱟᱹᱯᱤᱫᱟᱭ᱾ ᱢᱟᱱᱮ, ᱦᱩᱨᱤ ᱤᱧ ᱛᱟ ᱦᱚᱸ ᱵᱟᱭ ᱟᱸᱡᱚᱢᱮᱜᱼᱟ᱾ ᱧᱮᱞ ᱫᱟᱲᱮᱭᱟᱜᱼᱟ ᱯᱮ, ᱚᱞᱨᱮᱰᱤ ᱩᱱᱤ ᱡᱟᱹᱯᱤᱫ ᱦᱩᱭ ᱠᱮᱜᱼᱟᱭ᱾ ᱦᱮᱸ, ᱥᱚᱫᱟ ᱵᱮᱲᱟ ᱤᱧ ᱥᱟᱞᱟᱜ ᱢᱟᱱᱮ ᱢᱩᱵᱷᱤ ᱧᱮᱞ ᱯᱞᱟᱱᱤᱝ ᱟᱭ, ᱠᱤᱱᱛᱩ ᱛᱤᱥ ᱦᱚᱸ ᱵᱟᱭ ᱧᱮᱞ ᱯᱩᱨᱟᱹᱣ ᱜᱮᱭᱟ᱾ ᱤᱧ ᱦᱚᱸ ᱢᱩᱵᱷᱤ ᱠᱚᱱᱴᱤᱱᱤᱭᱩ ᱞᱟᱹᱜᱤᱫ᱾ ᱢᱟ, ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱱᱚᱝᱠᱟ ᱜᱮ ᱟᱯᱮ ᱠᱚᱣᱟᱜ ᱫᱩᱞᱟᱹᱲ ᱠᱚ ᱠᱟᱹᱴᱤᱡ ᱪᱩᱞᱩᱝ ᱮᱢ ᱠᱟᱜ ᱯᱮ, ᱛᱟᱞᱟ ᱛᱟᱞᱟ ᱨᱮ ᱠᱟᱹᱴᱤᱡ ᱪᱩᱞᱩᱝ ᱠᱚᱢᱮᱱᱴ ᱛᱟᱵᱚᱱ ᱯᱮ᱾ ᱱᱚᱝᱠᱟ ᱜᱮ ᱞᱟᱭᱤᱠ, ᱥᱟᱵᱥᱠᱨᱟᱭᱤᱵ, ᱠᱚᱢᱮᱱᱴ ᱛᱟᱵᱚᱱ ᱯᱮ᱾ ᱟᱨ ᱪᱮᱫ ᱞᱟᱹᱭ, ᱱᱚᱝᱠᱟ ᱜᱮ ᱟᱯᱮᱭᱟᱜ ᱫᱩᱞᱟᱹᱲ ᱥᱚᱫᱟ ᱨᱮ ᱫᱚᱦᱚ ᱠᱟᱜ ᱯᱮ, ᱛᱟᱞᱟ ᱛᱟᱞᱟ ᱨᱮ ᱠᱚᱢᱮᱱᱴ ᱛᱟᱞᱟᱝ ᱯᱮ᱾ ᱛᱚ ᱤᱧ ᱦᱚᱸ ᱵᱮᱥ ᱵᱩᱡᱷᱟᱹᱜ ᱤᱧ ᱡᱮ ᱱᱩᱭ ᱢᱮᱛᱟᱧ ᱜᱮᱭᱟ ᱡᱮ, "ᱫᱟᱫᱟ, ᱟᱹᱰᱤ ᱜᱟᱱ ᱠᱚᱢᱮᱱᱴ ᱟᱢ ᱠᱟᱱᱟ ᱠᱚ, ᱫᱟᱫᱟ ᱟᱹᱰᱤ ᱡᱳᱨ ᱯᱷᱳᱱ ᱜᱮᱭᱟ, ᱟᱹᱰᱤ ᱡᱳᱨ᱾" ᱛᱚ ᱤᱧ ᱦᱚᱸ ᱛᱟᱞᱟ ᱛᱟᱞᱟ ᱨᱮ ᱢᱟᱭᱤᱱᱰ ᱢᱤᱫᱴᱮᱡ ᱦᱤᱡᱩᱜ ᱜᱮ ᱛᱤᱧᱟ᱾ ᱛᱚ ᱪᱚᱞᱚ, ᱠᱚᱢ ᱥᱮ ᱠᱚᱢ ᱟᱯᱮ ᱠᱩᱥᱤᱭᱟᱹᱧ ᱜᱮᱭᱟ ᱯᱮ, ᱱᱚᱝᱠᱟ ᱜᱮ ᱫᱟᱫᱟ ᱠᱩᱥᱤᱭᱟᱭ ᱜᱮᱭᱟ, ᱠᱩᱥᱤᱭᱟᱭ ᱯᱮ᱾ ᱢᱟ ᱛᱚᱵᱮ ᱤᱧ ᱫᱚ ᱢᱩᱵᱷᱤ ᱧᱮᱞ ᱞᱟᱹᱜᱤᱫ ᱤᱧ, ᱦᱚᱨᱚᱨ ᱢᱩᱵᱷᱤ ᱛᱚ ᱵᱟᱝ ᱢᱤᱥᱤᱧ᱾ ᱤᱧ ᱢᱩᱵᱷᱤ ᱢᱤᱫᱴᱟᱝ ᱦᱚᱸ ᱵᱟᱝ ᱢᱤᱥ ᱜᱤᱧ, ᱥᱴᱟᱨᱴ ᱟᱹᱧ ᱢᱟᱱᱮ ᱮᱱᱰᱤᱝ ᱠᱟᱛᱮ ᱜᱮ ᱛᱟᱦᱮᱱ ᱜᱤᱧ᱾ ᱟᱨ ᱱᱩᱭᱟᱜ ᱢᱟ ᱧᱮᱞᱮᱫᱼᱟ ᱯᱮ ᱨᱮᱡᱟᱞᱴ, ᱪᱮᱫ ᱞᱟᱹᱭ᱾ ᱪᱚᱞᱚ, ᱵᱟᱭ ᱵᱟᱭ, ᱴᱟᱴᱟ, ᱜᱩᱰ ᱱᱟᱭᱤᱴ᱾